ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱤᱭᱩᱴᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱟᱨ ᱛᱮᱦᱮᱧ ᱫᱚ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱟᱯᱮ ᱥᱟᱢᱟᱝ ᱨᱮ ᱦᱮᱡ ᱠᱟᱱᱟ᱾ ᱟᱨ ᱛᱮᱦᱮᱧ ᱫᱚᱵᱚᱱ ᱵᱟᱲᱟᱭᱟ ᱱᱚᱣᱟ ᱵᱷᱤᱰᱤᱭᱳ ᱨᱮ ᱥᱟᱱᱛᱷᱟᱞᱤ ᱨᱮᱱ ᱡᱚᱱᱤ ᱞᱮᱵᱟᱨ, ᱡᱟᱦᱟᱸᱭ ᱫᱚ ᱮᱠ ᱥᱮ ᱵᱟᱲᱠᱟᱨ ᱮᱠ ᱯᱷᱤᱞᱢ ᱨᱮ ᱠᱟᱹᱢᱤ ᱟᱠᱟᱫᱟ, ᱮᱞᱵᱟᱢ ᱨᱮ ᱠᱟᱹᱢᱤ ᱟᱠᱟᱫᱟ ᱟᱨ ᱟᱭᱢᱟ ᱞᱮᱠᱟᱱᱟᱜ ᱡᱟᱛᱨᱟ ᱨᱮ ᱩᱱᱤᱭᱟᱜ ᱯᱟᱨᱯᱷᱚᱨᱢᱮᱱᱥ ᱮ ᱩᱫᱩᱜ ᱟᱠᱟᱫᱟ᱾ ᱢᱮᱱ ᱫᱟᱲᱮᱭᱟᱜ ᱟᱢ ᱰᱨᱟᱢᱟ ᱨᱮ, ᱟᱞᱮ ᱥᱮᱫ ᱫᱚᱠᱚ ᱢᱮᱛᱟᱣᱟᱜᱼᱟ ᱰᱨᱟᱢᱟ ᱨᱮ ᱩᱱᱤ ᱯᱟᱨᱯᱷᱚᱨᱢᱮᱱᱥ ᱟᱠᱟᱫᱟ᱾ ᱦᱮᱸ, ᱟᱵᱚ ᱵᱚᱱ ᱜᱟᱞᱢᱟᱨᱟᱜ ᱠᱟᱱᱟ ᱥᱟᱱᱛᱷᱟᱞᱤ ᱨᱮᱱ ᱡᱚᱱᱤ ᱞᱮᱵᱟᱨ ᱵᱤᱠᱨᱚᱢ ᱢᱟᱨᱟᱱᱰᱤ ᱵᱟᱨᱮᱛᱮ, ᱡᱟᱦᱟᱸᱭ ᱫᱚ ᱫᱩᱞᱟᱹᱲ ᱛᱮ ᱦᱚᱲ ᱴᱷᱚᱯᱚᱝ ᱴᱩᱰᱩ ᱠᱚ ᱢᱮᱛᱟᱭᱟ᱾ ᱡᱮᱭᱥᱮ ᱠᱤ ᱟᱵᱚ ᱡᱚᱛᱚ ᱵᱚᱱ ᱵᱟᱲᱟᱭᱟ, ᱴᱷᱚᱯᱚᱝ ᱴᱩᱰᱩ, ᱡᱟᱦᱟᱸᱭ ᱫᱚ ᱵᱤᱠᱨᱚᱢ ᱢᱟᱱᱰᱤ ᱠᱟᱱᱟᱭ, ᱩᱱᱤ ᱫᱚ ᱟᱭᱢᱟ ᱥᱴᱮᱡᱽ ᱯᱟᱨᱯᱷᱚᱨᱢᱮᱱᱥ ᱮ ᱮᱢ ᱠᱟᱫᱟ, ᱢᱮᱱᱠᱷᱟᱱ ᱟᱭᱢᱟ ᱞᱮᱠᱟᱱ ᱡᱟᱛᱨᱟ ᱨᱮ ᱠᱟᱹᱢᱤ ᱠᱟᱫᱟ᱾ ᱢᱤᱫᱴᱮᱱ ᱥᱟᱱᱛᱷᱟᱞᱤ, ᱢᱚᱰᱟᱨᱱ ᱥᱟᱱᱛᱷᱟᱞᱤ ᱯᱷᱤᱞᱢ ᱦᱮᱡ ᱞᱮᱱᱟ ᱪᱚᱨᱚᱠ ᱪᱤᱠᱟᱹᱲ, ᱡᱟᱦᱟᱸᱴᱟᱜ ᱨᱮᱫᱚ ᱯᱨᱮᱢ ᱫᱟ ᱢᱮᱱᱟᱭᱟ, ᱢᱮᱱᱠᱷᱟᱱ ᱨᱚᱵᱤ ᱦᱟᱸᱥᱫᱟ ᱢᱮᱱᱟᱭᱟ, ᱥᱚᱞᱢᱟ ᱫᱤ ᱢᱮᱱᱟᱭᱟ, ᱢᱮᱱᱠᱷᱟᱱ ᱯᱤᱝᱠᱤ ᱢᱮᱱᱟᱭᱟ᱾ ᱟᱨ ᱯᱤᱝᱠᱤ ᱫᱤᱭᱟᱜ ᱧᱩᱛᱩᱢ ᱫᱚ ᱯᱤᱝᱠᱤ ᱦᱟᱸᱥᱫᱟ ᱠᱟᱱᱟ᱾ ᱟᱨ ᱚᱱᱟᱨᱮ ᱵᱤᱠᱨᱚᱢ ᱢᱟᱱᱰᱤ ᱦᱚᱸ ᱢᱤᱫᱴᱮᱱ ᱠᱚᱢᱮᱰᱤᱭᱟᱱ ᱥᱴᱟᱨ ᱠᱮ ᱨᱩᱯ ᱨᱮ ᱛᱟᱦᱮᱸ ᱠᱟᱱᱟ᱾ ᱚᱱᱟ ᱪᱚᱨᱚᱠ ᱪᱤᱠᱟᱹᱲ ᱢᱩᱵᱷᱤ ᱤᱱᱟᱹᱜ ᱡᱚᱵᱚᱨᱡᱚᱥᱛ ᱦᱤᱴ ᱛᱟᱦᱮᱸ ᱠᱟᱱᱟ ᱡᱮ ᱢᱮᱱᱛᱮ ᱚᱱᱟ ᱢᱩᱵᱷᱤ ᱫᱚ ᱜᱚᱴᱟ ᱜᱚᱴᱟ ᱥᱟᱱᱛᱷᱟᱞᱤ ᱤᱱᱰᱟᱥᱴᱨᱤ ᱨᱮ ᱢᱤᱫᱴᱮᱱ ᱮᱠ ᱥᱩᱯᱟᱨ ᱦᱤᱴ ᱢᱩᱵᱷᱤ ᱥᱟᱵᱤᱛ ᱞᱮᱱᱟ᱾ ᱟᱨ ᱚᱱᱟ ᱢᱩᱵᱷᱤ ᱠᱷᱚᱱ ᱜᱮ ᱯᱨᱮᱢ ᱫᱟ, ᱥᱚᱞᱢᱟ ᱫᱤ, ᱥᱚᱝᱠᱚᱨ ᱫᱟ, ᱡᱟᱴᱭᱟ ᱛᱟᱹᱨᱩᱵ, ᱢᱮᱱ ᱠᱮᱭᱟᱢ ᱥᱚᱢᱨᱟ ᱥᱚᱨᱮᱱ, ᱡᱚᱛᱚ ᱢᱤᱫᱴᱮᱱ ᱯᱷᱮᱢᱟᱥ, ᱢᱤᱫᱴᱮᱱ ᱯᱷᱮᱢ ᱠᱚ ᱧᱟᱢ ᱠᱮᱫᱟ, ᱯᱨᱚᱥᱤᱫᱷ ᱮᱱᱟ ᱠᱚ, ᱜᱚᱴᱟ ᱠᱚ ᱯᱨᱚᱪᱚᱞᱤᱛ ᱮᱱᱟ᱾ ᱟᱨ ᱱᱚᱣᱟ ᱯᱤᱠᱪᱟᱨ ᱫᱚ ᱥᱚᱵᱥᱮ ᱟᱦᱟᱢ ᱠᱤᱨᱫᱟᱨ ᱨᱮ ᱛᱟᱦᱮᱸ ᱠᱟᱱᱟ ᱠᱚᱢᱮᱰᱤᱭᱟᱱ ᱥᱴᱟᱨ ᱢᱮᱱ ᱠᱮᱭᱟᱢ ᱵᱤᱠᱨᱚᱢ ᱢᱟᱱᱰᱤ, ᱴᱷᱚᱯᱚᱝ ᱴᱩᱰᱩ, ᱴᱤᱜ ᱴᱚᱬᱚᱜ ᱴᱷᱚᱯᱚᱝ ᱴᱩᱰᱩ᱾ ᱪᱷᱟᱰᱩᱭ ᱠᱩᱲᱤ ᱢᱚᱱᱮ ᱪᱤᱠᱟᱹᱢ ᱛᱩᱱᱩᱢ, ᱫᱟᱜ ᱠᱚ ᱧᱩᱭᱟ ᱢᱟᱥᱮ ᱩᱱᱩᱢ ᱩᱱᱩᱢ᱾ ᱛᱟᱭᱚᱢ ᱢᱟᱲᱟᱝ ᱡᱷᱟᱹᱞᱤ ᱠᱚ ᱚᱰᱟ, ᱵᱟᱝ ᱠᱚ ᱦᱤᱲᱤᱧᱟ ᱯᱚᱠᱮᱴ ᱛᱩᱱᱩᱢ᱾ ᱛᱮᱦᱮᱧ ᱱᱚᱰᱮ, ᱜᱟᱯᱟ ᱦᱟᱸᱰᱮ, ᱛᱟᱭᱚᱢ ᱵᱤᱫᱟᱹᱞ ᱡᱟᱸᱫᱮ᱾ ᱵᱤᱠᱨᱚᱢ ᱢᱟᱱᱰᱤ, ᱴᱷᱚᱯᱚᱝ ᱴᱩᱰᱩ, ᱴᱤᱜ ᱴᱚᱬᱚᱜ ᱴᱷᱚᱯᱚᱝ ᱴᱩᱰᱩ, ᱡᱮ ᱜᱮᱢ ᱢᱮᱱ ᱫᱟᱲᱮᱭᱟᱜᱼᱟ, ᱩᱱᱠᱩ ᱚᱲᱟᱜ ᱫᱚ ᱯᱟᱲᱟᱜ ᱠᱟᱱ ᱛᱟᱠᱚᱣᱟ ᱵᱳᱠᱟᱨᱳ ᱡᱤᱞᱟ ᱨᱮᱱ ᱠᱟᱱᱟᱭ, ᱟᱛᱳ ᱠᱟᱱ ᱛᱟᱠᱚᱣᱟ ᱠᱤᱸᱫᱣᱟᱰᱤ, ᱟᱨ ᱵᱞᱚᱠ ᱯᱟᱲᱟᱜ ᱠᱟᱱ ᱛᱟᱠᱚᱣᱟ ᱡᱟᱹᱨᱤᱰᱤ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱡᱩᱫᱤ ᱟᱯᱮ ᱵᱷᱤᱰᱤᱭᱳ ᱯᱮ ᱠᱩᱥᱤ ᱟᱠᱟᱫᱟ ᱛᱚ ᱞᱟᱛᱟᱨ ᱨᱮ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ ᱢᱮᱱᱟᱜᱼᱟ, ᱟᱨ ᱪᱮᱱᱮᱞ ᱥᱟᱵᱥᱠᱨᱟᱭᱤᱵ ᱯᱮ, ᱜᱟᱛᱮ ᱠᱚ ᱴᱷᱮᱱ ᱥᱮᱭᱟᱨ ᱯᱮ, ᱟᱨ ᱢᱚᱡᱽ ᱯᱮ ᱵᱩᱡᱷᱟᱹᱣ ᱠᱷᱟᱱ ᱢᱤᱫᱴᱮᱱ ᱯᱭᱟᱨᱟ ᱥᱟ ᱠᱚᱢᱮᱱᱴ ᱞᱟᱛᱟᱨ ᱨᱮ ᱮᱢ ᱯᱮ, ᱟᱨ ᱵᱷᱤᱰᱤᱭᱳ ᱞᱟᱭᱤᱠ ᱯᱮ, ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱟᱨᱦᱚᱸ ᱵᱚᱱ ᱧᱟᱯᱟᱢᱚᱜ ᱠᱟᱱᱟ ᱚᱱᱠᱟ ᱜᱮ ᱱᱮᱠᱥᱴ ᱤᱱᱯᱷᱚᱨᱢᱮᱴᱤᱵᱷ ᱵᱷᱤᱰᱤᱭᱳ ᱨᱮ᱾ ᱛᱟᱵ ᱛᱟᱠ ᱢᱚᱡᱽ ᱛᱮ ᱛᱟᱦᱮᱱ ᱯᱮ, ᱱᱟᱯᱟᱭ ᱛᱟᱦᱮᱱ ᱯᱮ, ᱟᱨ ᱠᱣᱟᱨᱮᱱᱴᱟᱭᱤᱱ ᱛᱟᱦᱮᱱ ᱯᱮ᱾